ᱡᱚᱛᱚ ᱠᱚ ᱥᱮᱛᱟᱜ ᱥᱮᱛᱟᱜ ᱛᱤᱦᱤᱧᱟᱜ ᱵᱞᱚᱜ ᱨᱮ ᱥᱟᱹᱜᱩᱱ ᱫᱟᱨᱟᱢ᱾ ᱟᱨ ᱫᱤᱫᱤ ᱫᱚ ᱚᱱᱮ ᱯᱩᱨᱟᱹ ᱨᱟᱵᱟᱝ ᱫᱤ ᱠᱟᱱ ᱛᱟᱞᱮᱭᱟ, ᱤᱱᱟᱨ ᱠᱚᱭ ᱦᱚᱨᱚᱜ ᱠᱮᱫᱟ᱾ ᱟᱨ ᱪᱮᱫ ᱞᱮᱠᱟ ᱨᱟᱵᱟᱝ ᱠᱟᱱᱟ ᱥᱮ ᱵᱟᱝ? ᱱᱚᱛᱮ ᱫᱚ ᱨᱟᱵᱟᱝ ᱜᱮ ᱮᱦᱚᱵ ᱮᱱᱟ, ᱥᱮᱛᱟᱜ ᱥᱮᱛᱟᱜ ᱨᱮᱭᱟᱲ ᱠᱟᱱᱟ᱾ ᱟᱨ ᱵᱟᱜᱟᱱ ᱛᱮ ᱦᱮᱡ ᱦᱩᱭ ᱠᱟᱱᱟ ᱛᱤᱦᱤᱧ ᱫᱚ ᱥᱮᱛᱟᱜ ᱥᱮᱛᱟᱜ᱾ ᱟᱨ ᱥᱠᱩᱞ ᱠᱚ ᱪᱷᱩᱴᱤ ᱜᱮᱭᱟ ᱛᱤᱦᱤᱧ ᱫᱚ ᱜᱤᱫᱽᱨᱟᱹᱣᱟᱜ ᱫᱤᱯᱟᱣᱞᱤ ᱵᱟᱠᱷᱨᱟ ᱛᱮ 2 ᱫᱤᱱ ᱪᱷᱩᱴᱤ᱾ ᱛᱚ ᱛᱤᱦᱤᱧ ᱫᱚ ᱟᱨᱟᱢ ᱛᱮ ᱴᱟᱭᱤᱢ ᱧᱟᱢ ᱠᱟᱱᱟ᱾ ᱱᱚᱛᱮ ᱫᱚ ᱱᱚᱛᱮ ᱵᱟᱜᱟᱱ ᱥᱮᱫ ᱦᱮᱡ ᱦᱩᱭ ᱠᱟᱱᱟ᱾ ᱟᱨ ᱱᱮᱥ ᱫᱚ ᱥᱮ ᱯᱩᱨᱟᱹ ᱱᱤᱛᱚᱜ ᱫᱚ ᱪᱟᱵᱟᱭᱮᱱᱟ ᱵᱟᱜᱟᱱ ᱨᱮᱭᱟᱜ ᱥᱚᱵᱽᱡᱤ ᱠᱚᱦᱚᱸ, ᱟᱨ ᱡᱟᱦᱟᱱᱟᱜ ᱜᱮᱞᱮ ᱪᱟᱥᱟᱭ ᱠᱟᱱᱟ ᱠᱷᱟᱹᱞᱤ ᱠᱚ ᱡᱚᱢᱮᱫ ᱠᱟᱱᱟ ᱥᱤᱢ ᱜᱮ᱾ ᱚᱸᱰᱮ ᱢᱩᱞᱟᱹ ᱞᱮ ᱞᱟᱜᱟᱣ ᱞᱮᱫᱟ, ᱱᱚᱸᱰᱮ ᱯᱩᱨᱟᱹ ᱠᱚ ᱡᱚᱢ ᱠᱮᱫᱟ ᱢᱤᱫ ᱫᱷᱟᱣ ᱥᱤᱢ, ᱛᱚ ᱟᱨᱦᱚᱸ ᱞᱟᱜᱟᱣ ᱦᱩᱭ ᱠᱟᱱᱟ ᱢᱩᱞᱟᱹ ᱜᱮ᱾ ᱱᱚᱣᱟ ᱰᱟᱝᱨᱟ ᱠᱟᱴᱟ ᱟᱲᱟᱜ ᱛᱮ ᱯᱩᱨᱟᱹ ᱞᱟᱠᱷ ᱞᱟᱠᱷᱟᱣ ᱟᱠᱟᱱ ᱛᱟᱞᱮᱭᱟ᱾ ᱟᱨ ᱢᱤᱫ ᱵᱟᱨᱭᱟ ᱵᱮᱜᱟᱱ ᱢᱮᱱᱟᱜᱼᱟ᱾ ᱱᱚᱣᱟ ᱵᱮᱜᱟᱱ ᱦᱚᱸ ᱪᱮᱠᱟ ᱪᱚᱠᱚ ᱤᱭᱟᱹᱭᱮᱫ ᱠᱟᱱᱟ, ᱛᱤᱡᱩᱭᱮᱫ ᱠᱟᱱᱟ ᱠᱚ᱾ ᱟᱨ ᱚᱱᱮ ᱚᱱᱠᱟ ᱥᱤᱢ ᱫᱚᱠᱚ ᱡᱚᱢ ᱠᱷᱮᱠᱨᱮ ᱪᱟᱵᱟᱭᱮᱫ ᱛᱟᱞᱮᱭᱟ ᱥᱟᱱᱟᱢ ᱟᱲᱟᱜ ᱠᱚ᱾ ᱚᱸᱰᱮ ᱥᱤᱢᱞᱟ ᱢᱤᱨᱪ ᱤᱧ ᱞᱟᱜᱟᱣ ᱞᱮᱫᱟ᱾ ᱦᱚᱸᱜᱼᱚᱭ ᱱᱚᱣᱟ ᱠᱚᱦᱚᱸ ᱠᱚ ᱜᱮᱨᱟᱜ ᱠᱟᱱᱟ ᱥᱤᱢ᱾ ᱟᱨ ᱦᱟᱱᱮ ᱦᱟᱱᱠᱟ ᱵᱮᱜᱟᱱ ᱠᱚᱫᱚ ᱯᱩᱨᱟᱹ ᱞᱮ ᱦᱮᱥᱮ ᱟᱠᱟᱫ, ᱠᱤᱭᱩᱸᱠᱤ ᱡᱚᱛᱚ ᱠᱚ ᱡᱚᱢᱮᱫ ᱠᱟᱱᱟ ᱠᱟᱡᱟᱠ ᱛᱤᱡᱩ, ᱚᱱᱟᱛᱮ᱾ ᱟᱨ ᱚᱸᱰᱮ ᱪᱷᱳᱴᱩ ᱥᱟ ᱢᱟᱹᱨᱤᱪ ᱫᱟᱨᱮ ᱟᱨ ᱯᱩᱨᱟᱹ ᱡᱚ ᱠᱟᱱᱟ ᱚᱱᱟ ᱪᱟᱣᱞᱮ ᱢᱟᱹᱨᱤᱪ᱾ ᱟᱨ ᱤᱧ ᱦᱮᱡ ᱞᱮᱱᱟ ᱵᱟᱜᱟᱱ ᱥᱮᱫ, ᱵᱟᱹᱵᱩ ᱫᱚᱭ ᱫᱟᱹᱲ ᱠᱮᱫᱟ᱾ ᱟᱨ ᱦᱟᱱᱮ ᱫᱩᱣᱟᱹᱨ ᱦᱚᱸᱠᱤᱱ ᱵᱟᱹᱜᱤ ᱡᱷᱤᱡ ᱦᱚᱴᱚ ᱠᱟᱫᱟ, ᱦᱟᱯᱮ ᱢᱮᱥᱤᱧ ᱠᱟᱜ ᱞᱮᱜᱮ᱾ ᱟᱨ ᱱᱤᱛᱚᱜ ᱢᱤᱫᱴᱮᱡ ᱵᱟᱨᱭᱟ ᱵᱤᱱᱥ ᱤᱧ ᱞᱟᱜᱟᱣ ᱟᱠᱟᱫ ᱛᱟᱦᱮᱱᱟ, ᱦᱚᱞᱟ ᱢᱮᱨᱚᱢᱮ ᱵᱚᱞᱚᱭᱮᱱᱟ, ᱚᱱᱟ ᱦᱚᱸᱭ ᱡᱚᱢ ᱪᱟᱵᱟ ᱜᱚᱫ ᱠᱟᱫᱟ᱾ ᱟᱹᱰᱤ ᱢᱩᱥᱠᱤᱞ ᱱᱚᱛᱮ ᱪᱟᱥᱵᱟᱥ ᱨᱮᱭᱟᱜ, ᱮᱠᱫᱚᱢ ᱢᱮᱨᱚᱢ ᱦᱚᱸ ᱟᱲᱟᱜ ᱜᱤᱰᱤ ᱪᱟᱵᱟ ᱠᱟᱠᱚ ᱠᱟᱱᱟ ᱠᱚ᱾ ᱟᱨ ᱥᱤᱢ ᱢᱟᱥᱮ ᱥᱤᱢ ᱠᱚ ᱟᱹᱥᱩᱞ ᱟᱠᱟᱫ ᱠᱚᱣᱟ ᱵᱚᱞᱮ, ᱯᱟᱨᱮᱥᱟᱱ ᱪᱟᱵᱟᱭᱮᱱᱟᱞᱮ, ᱪᱮᱫ ᱦᱚᱸ ᱵᱟᱝ ᱦᱩᱭᱩᱜ ᱠᱟᱱᱟ ᱪᱟᱥ᱾ ᱢᱤᱫᱴᱤᱡ ᱚᱱᱟ ᱵᱤᱱᱥ ᱫᱟᱨᱮ ᱫᱚ ᱟᱹᱰᱤ ᱢᱚᱡᱽ ᱱᱚᱣᱟ ᱥᱟᱠᱟᱢ ᱠᱚ ᱛᱟᱦᱮᱸ ᱠᱟᱱᱟ, ᱥᱟᱜᱮᱱ ᱟᱠᱟᱱ ᱛᱟᱦᱮᱱᱟ, ᱡᱚᱢ ᱜᱚᱫ ᱠᱟᱫᱟᱭ ᱚᱱᱟ ᱦᱚᱸ ᱩᱱᱤ ᱢᱮᱨᱚᱢ᱾ ᱟᱨ ᱚᱱᱛᱮ ᱨᱮ ᱵᱟᱨᱭᱟ ᱫᱟᱨᱮ ᱠᱟᱱᱟ, ᱮᱠᱫᱚᱢ ᱡᱟᱱᱟᱢ ᱜᱮ ᱵᱟᱠᱚ ᱡᱟᱱᱟᱢ ᱦᱚᱪᱚᱣᱟᱜ ᱠᱟᱱᱟ ᱥᱤᱢ, ᱡᱚᱛᱚ ᱠᱚ ᱤᱭᱟᱹ ᱪᱟᱵᱟᱭᱮᱫ ᱠᱟᱱᱟ᱾ ᱱᱚᱣᱟ ᱫᱚ ᱱᱟᱣᱟ ᱫᱟᱨᱮ ᱠᱟᱱᱟ, ᱟᱹᱣᱨᱤ ᱡᱚᱜᱼᱟ᱾ ᱦᱟᱱᱟᱴᱟᱜ ᱫᱚ ᱡᱚᱜ ᱠᱟᱱᱟ ᱦᱟᱸᱜ ᱢᱤᱫᱴᱮᱡ ᱵᱟᱨᱭᱟ᱾ ᱚᱱᱠᱟ ᱢᱟᱲᱚᱢ ᱫᱚ ᱱᱤᱛᱚᱜ ᱫᱚ ᱡᱚᱛᱚ ᱨᱚᱦᱚᱲ ᱪᱟᱵᱟᱭᱮᱱᱟ, ᱡᱷᱤᱸᱜᱟᱹ ᱠᱚᱫᱚ ᱡᱚᱛᱚ ᱪᱟᱵᱟᱭᱮᱱᱟ ᱱᱤᱛᱚᱜ ᱫᱚ᱾ ᱠᱟᱫᱩ ᱦᱮᱱᱟᱜᱼᱟ ᱢᱤᱫ ᱵᱟᱨᱭᱟ, ᱚᱱᱟ ᱠᱟᱫᱩ ᱦᱚᱸ ᱯᱩᱨᱟᱹ ᱜᱚᱡ ᱪᱟᱵᱟ ᱞᱮᱱᱟ, ᱟᱨᱦᱚᱸ ᱥᱟᱜᱮᱱ ᱟᱠᱟᱱᱟ᱾ ᱟᱫᱚ ᱚᱱᱟᱜᱮ ᱛᱤᱦᱤᱧ ᱢᱤᱫᱴᱮᱡ ᱵᱟᱨᱭᱟ ᱠᱟᱫᱩ ᱞᱟᱹᱴᱩ ᱟᱠᱟᱱᱟ, ᱚᱱᱟᱜᱤᱧ ᱛᱤᱭᱟᱹᱜ ᱞᱟᱹᱜᱤᱫ ᱦᱚᱸ ᱚᱸᱰᱮ᱾ ᱱᱚᱜᱼᱚᱭ ᱱᱚᱝᱠᱟ ᱵᱮᱜᱟᱱ ᱫᱚ ᱠᱷᱟᱹᱞᱤ ᱠᱚ ᱛᱤᱡᱩᱭᱮᱫ ᱠᱟᱱᱟ ᱚᱱᱮ᱾ ᱟᱫᱚ ᱯᱩᱨᱟᱹ ᱠᱷᱤᱞᱟᱲᱤ ᱣᱟᱞᱟ ᱤᱭᱩᱱᱤᱯᱷᱚᱨᱢ ᱨᱮ ᱨᱮᱰᱤ ᱠᱟᱱᱟ ᱜᱟᱛᱮ ᱪᱟᱞᱟᱜ ᱞᱟᱹᱜᱤᱫ, ᱢᱮᱱᱠᱷᱟᱱ ᱥᱟᱣᱟᱨᱤ ᱜᱮ ᱵᱟᱝ ᱦᱮᱡ ᱞᱮᱱᱟ᱾ ᱟᱨ ᱚᱱᱟᱜᱤᱧ ᱢᱮᱛᱟᱭ ᱠᱟᱱᱟ, ᱛᱤᱦᱤᱧ ᱫᱚ ᱠᱟᱹᱢᱤ ᱢᱮ ᱱᱚᱰᱮ᱾ ᱚᱱᱟ ᱦᱚᱞᱟ ᱢᱟᱦᱫᱮᱨ ᱯᱮ ᱵᱟᱛᱟᱱ ᱠᱟᱜ ᱥᱮ ᱚᱱᱟᱧ ᱵᱟᱛᱟᱱ ᱠᱟᱜ ᱚᱱᱟ? ᱵᱟᱝ, ᱦᱚᱞᱟᱭ ᱫᱟᱜ ᱟᱠᱟᱫᱟ᱾ गाड़ी नहीं है। ᱟᱨ ᱩᱱᱤ ᱵᱟᱹᱵᱩ ᱫᱚ ᱦᱟᱱᱛᱮ ᱨᱮ ᱪᱮᱫ ᱪᱚ ᱩᱱᱤ ᱦᱚᱸᱭ ᱜᱟᱛᱮ ᱛᱷᱟᱠᱟᱣ ᱠᱟᱱᱟ᱾ ᱟᱨ ᱮᱥᱠᱟᱨ ᱚᱠᱟ ᱦᱤᱞᱳᱜ ᱥᱠᱩᱞ ᱵᱟᱝ ᱦᱩᱭᱩᱜᱼᱟ, ᱩᱱ ᱦᱤᱞᱳᱜ ᱫᱚ ᱞᱟᱦᱟ ᱨᱮ ᱵᱮᱨᱮᱫ ᱠᱚᱜᱼᱟ ᱥᱮ ᱵᱮᱴᱟ? ᱛᱤᱦᱤᱧ ᱫᱚ 5 ᱵᱟᱡᱮ ᱨᱮ ᱵᱮᱨᱮᱫ ᱠᱟᱱ ᱛᱟᱞᱮᱭᱟ᱾ ᱦᱮᱸ, 15। क्या निकाल देंगे? ᱚᱱᱛᱮ ᱨᱮ ᱯᱟᱯᱤᱛᱟ ᱦᱚᱸ ᱞᱟᱹᱴᱩᱜ ᱠᱟᱱ ᱛᱟᱞᱮᱭᱟ ᱦᱟᱸᱜ᱾ ᱱᱤᱛᱚᱜ ᱫᱚ ᱦᱩᱭᱩᱜ ᱠᱟᱱᱟ ᱛᱤᱠᱤᱱ ᱚᱠᱛᱮ, ᱛᱚ ᱛᱤᱠᱤᱱ ᱵᱟᱠᱷᱨᱟ ᱤᱥᱤᱱ ᱵᱟᱥᱟᱝ ᱦᱩᱭᱩᱜ ᱠᱟᱱᱟ᱾ ᱚᱱᱛᱮ ᱨᱮ ᱛᱷᱚᱲᱟ ᱫᱟᱹᱞ ᱟᱛᱟ ᱦᱩᱭ ᱠᱟᱱᱟ᱾ ᱱᱚᱣᱟ ᱨᱟᱦᱮᱲ ᱫᱟᱹᱞ, ᱱᱚᱣᱟ ᱠᱚ ᱫᱟᱹᱞ ᱫᱚ ᱚᱲᱟᱜ ᱨᱮᱭᱟᱜ ᱜᱮᱞᱮ ᱡᱚᱢᱟ ᱟᱞᱮ ᱫᱚ᱾ ᱛᱚ ᱱᱚᱣᱟ ᱜᱤᱧ ᱟᱛᱟ ᱠᱮᱫᱟ᱾ ᱚᱱᱛᱮ ᱨᱮ ᱥᱚᱵᱽᱡᱤ ᱤᱥᱤᱱᱚᱜ ᱠᱟᱱᱟ ᱛᱮᱦᱮᱧ ᱫᱚ ᱟᱞᱩ ᱜᱚᱵᱷᱤ ᱨᱮᱭᱟᱜ᱾ ᱟᱨ ᱦᱟᱱᱟ ᱫᱚ ᱫᱟᱹᱞ ᱤᱧ ᱤᱥᱤᱱ ᱠᱮᱫᱟ ᱚᱱᱟᱨᱮ᱾ ᱟᱵᱚ ᱫᱚ ᱰᱟᱹᱵᱽᱨᱟᱹ ᱥᱟᱯᱷᱟᱭᱮᱱ ᱛᱮᱞᱮ ᱛᱮᱦᱮᱧ ᱫᱚ᱾ ᱛᱤᱱᱟᱹᱜ ᱫᱤᱱ ᱵᱟᱫᱮᱢ ᱰᱟᱹᱵᱽᱨᱟᱹᱭᱮᱱᱟ ᱵᱮᱴᱟ? ᱱᱟᱹᱭ ᱯᱟᱛᱟ᱾ ᱟᱹᱰᱤ ᱥᱠᱩᱞ ᱢᱟ ᱥᱮᱛᱟᱜ ᱥᱮᱛᱟᱜ ᱮ ᱪᱟᱞᱟᱜ ᱛᱚ ᱠᱷᱟᱹᱞᱤ ᱟᱹᱨᱩᱵ ᱥᱟᱯᱷᱟ ᱠᱟᱛᱮ ᱞᱮ ᱠᱩᱞᱤᱭᱟ, ᱵᱟᱠᱷᱟᱡ ᱨᱮᱭᱟᱲ ᱥᱟᱥᱟᱵ ᱥᱮ ᱚᱱᱟᱛᱮ᱾ ᱛᱚ ᱛᱮᱦᱮᱧ ᱫᱚ ᱪᱷᱩᱴᱤ ᱤᱭᱟᱹᱛᱮ ᱢᱚᱡᱽ ᱛᱮ ᱰᱟᱹᱵᱽᱨᱟᱹ ᱥᱟᱯᱷᱟ ᱠᱟᱱᱟ᱾ 15 ᱛᱟᱹᱨᱤᱠᱷ ᱛᱟᱠ ᱥᱟᱱᱟᱢ ᱠᱚᱨᱮ ᱞᱟᱹᱭ ᱠᱟᱱᱟ᱾ ᱟᱨ ᱱᱤᱛᱚᱜ ᱫᱚᱭ ᱱᱟᱹᱠᱤᱡᱚᱜ ᱠᱟᱱᱟ ᱥᱮ ᱵᱟᱹᱵᱩ? हाँ, बड़ा हो गया। देखो। अब उसको खड़ा करोगे, नहीं ᱛᱤᱸᱜᱩᱭᱮᱫ ᱛᱟᱭᱟ᱾ देखो कितना बड़ा बड़ा बाल है। हाँ, कैसे लग रहा है? ᱫᱩ ᱟᱢ ᱦᱚᱸ ᱵᱟᱢ ᱰᱟᱹᱵᱽᱨᱟᱹᱜ ᱠᱟᱱᱟ? ᱟᱨ ᱵᱟᱹᱵᱩ ᱫᱚ ᱡᱚᱢ ᱥᱟᱱᱟᱭᱮᱫᱮᱭᱟ ᱛᱤᱦᱤᱧ ᱫᱚ ᱵᱷᱮᱡᱽ ᱨᱩᱴᱤ ᱨᱳᱞ, ᱛᱚ ᱚᱱᱟ ᱞᱟᱹᱜᱤᱫ ᱦᱚᱸ ᱥᱚᱵᱽᱡᱤ ᱜᱮᱫ ᱦᱩᱭ ᱠᱟᱱᱟ᱾ ᱟᱨ ᱱᱚᱣᱟ ᱫᱚ ᱠᱟᱱᱟ ᱡᱚᱱᱰᱨᱟ, ᱵᱟᱹᱵᱩ ᱟᱡ ᱯᱟᱯᱟ ᱢᱟ ᱡᱚᱱᱰᱨᱟ ᱫᱟᱠᱟ ᱜᱮ ᱡᱚᱢ ᱛᱟᱞᱮᱭᱟ, ᱛᱚ ᱚᱱᱟᱜᱤᱧ ᱢᱚᱣᱟᱣ ᱠᱟᱜ ᱠᱟᱱᱟ᱾ ᱟᱨ ᱵᱟᱹᱵᱩ ᱫᱚᱭ ᱢᱮᱱᱫᱟ ᱮᱜᱽ ᱨᱳᱞ, ᱢᱚᱛᱞᱚᱵ ᱚᱱᱟ ᱵᱷᱮᱡᱽ ᱨᱩᱴᱤ ᱨᱳᱞ ᱦᱚᱸ ᱮᱜᱽ ᱨᱳᱞ ᱞᱮᱠᱟᱭ ᱟᱹᱭᱠᱟᱹᱣᱟ᱾ ना, मेरा हाथ में जादू है ना बेटा? बिना अंडा बनाती है, फिर भी अंडा अंडा लगता है। हाँ, फिर भी अंडा अंडा लगता है ना। ᱥᱟᱱᱟᱢᱟᱜ ᱱᱤᱛᱚᱜ ᱫᱚ ᱤᱥᱤᱱ ᱥᱟᱹᱛ ᱦᱩᱭᱱᱟ, ᱵᱟᱥ ᱱᱤᱭᱟᱹ ᱡᱚᱱᱰᱨᱟ ᱫᱟᱠᱟ ᱜᱮ ᱵᱟᱧᱪᱟᱣ ᱠᱟᱱᱟ᱾ ᱛᱚ ᱤᱱᱠᱟ ᱨᱮᱜᱮ ᱱᱚᱜᱼᱚᱭ ᱱᱚᱸᱰᱮᱧ ᱥᱟᱯᱷᱟ ᱠᱟᱜ ᱠᱟᱱᱟ, ᱱᱤᱛᱚᱜ ᱯᱷᱤᱨ ᱰᱟᱹᱵᱽᱨᱟᱹ ᱥᱟᱯᱷᱟ ᱵᱟᱲᱟ ᱦᱩᱭᱩᱜᱼᱟ᱾ ᱱᱤᱛᱚᱜ ᱫᱚ ᱰᱟᱹᱵᱽᱨᱟᱹ ᱥᱟᱯᱷᱟ ᱦᱩᱭᱱᱟ ᱟᱨ ᱫᱟᱠᱟ ᱡᱚᱢ ᱦᱩᱭᱩᱜᱼᱟ᱾ ᱱᱤᱛᱚᱜ ᱫᱚ ᱩᱵ ᱦᱚᱸ ᱵᱟᱝ ᱨᱚᱦᱚᱲ ᱠᱟᱛᱮᱧ ᱟᱲᱟᱜ ᱠᱟᱜᱼᱟ ᱱᱚᱝᱠᱟ᱾ ᱛᱚ ᱟᱨ ᱫᱟᱠᱟ ᱦᱚᱸ ᱞᱩ ᱪᱩᱠᱟᱹᱣ ᱠᱟᱹᱫᱟᱹᱧ ᱱᱚᱱᱛᱮ ᱨᱮ᱾ ᱛᱚ ᱱᱚᱜᱼᱚᱭ ᱱᱚᱣᱟ ᱫᱚ ᱵᱟᱹᱵᱩ ᱟᱡ ᱯᱟᱯᱟᱣᱟᱜ ᱫᱟᱠᱟ ᱩᱛᱩ ᱠᱟᱱᱟ᱾ ᱩᱱᱤ ᱫᱚ ᱡᱚᱱᱰᱨᱟ ᱫᱟᱠᱟᱭ ᱡᱚᱢᱮᱫ ᱠᱟᱱ ᱛᱟᱞᱮᱭᱟ᱾ ᱛᱚ ᱚᱱᱮ ᱡᱚᱱᱰᱨᱟ ᱫᱟᱠᱟ, ᱵᱮᱜᱟᱱ ᱪᱚᱠᱷᱟ, ᱟᱲᱟᱜ ᱩᱛᱩ ᱟᱨ ᱟᱞᱩ ᱠᱚᱯᱤ ᱥᱚᱵᱽᱡᱤ ᱜᱮᱧ ᱩᱫᱩᱜ ᱟᱯᱮ ᱛᱟᱦᱮᱸᱫ᱾ ᱦᱟᱱᱛᱮ ᱨᱮ ᱫᱟᱹᱞ, ᱟᱨ ᱚᱱᱛᱮ ᱨᱮ ᱤᱧᱟᱹᱜ ᱫᱚ ᱟᱹᱣᱨᱤᱧ ᱞᱩ ᱥᱟᱹᱛᱟ, ᱞᱩᱭᱮᱫ ᱠᱟᱹᱱᱟᱹᱧ ᱦᱟᱸᱜ᱾ ᱛᱚ ᱡᱚᱢ ᱦᱩᱭ ᱞᱮᱱ ᱜᱮ ᱱᱤᱛᱚᱜ ᱫᱚ᱾ ᱵᱟᱵᱟᱭ ᱯᱟᱯᱟᱧ ᱤᱫᱤ ᱦᱚᱴᱚᱣᱟᱭ ᱠᱟᱱᱟ ᱱᱚᱜᱼᱚᱭ᱾ खम्बे खम्बे क्या बोल रहे हैं? ᱵᱟᱹᱵᱩ, ᱞᱟᱹᱭ ᱢᱮ, ᱚᱠᱟ ᱛᱮᱵᱚ ᱪᱟᱞᱟᱜ ᱞᱟᱹᱜᱤᱫ ᱱᱤᱛᱚᱜ ᱫᱚ? ᱯᱟᱴᱟᱠᱟ᱾ ᱢᱚᱡᱽ ᱛᱮ ᱞᱮ ᱥᱟᱯᱲᱟᱣ ᱵᱟᱲᱟᱣ ᱠᱟᱱᱟ᱾ ᱵᱟᱹᱵᱩ ᱟᱨ ᱮᱱᱛᱮ ᱨᱮ ᱥᱟᱯᱲᱟᱣ ᱠᱟᱛᱮ ᱜᱟᱛᱮᱜ ᱠᱟᱱ ᱦᱟᱹᱱᱤ᱾ ᱯᱟᱴᱟᱠᱟ ᱯᱟᱴᱟᱠᱟᱜ ᱠᱟᱱᱟᱭ᱾ ᱟᱨ ᱡᱚᱛᱚ ᱦᱚᱲ ᱯᱟᱴᱟᱠᱟ ᱠᱚ ᱯᱷᱩᱴᱟᱹᱣ ᱥᱮ ᱪᱷᱩᱨᱤ ᱪᱷᱩᱨᱤ ᱠᱚ, ᱛᱚ ᱚᱱᱟ ᱤᱭᱟᱹᱛᱮ ᱵᱟᱹᱵᱩ ᱦᱚᱸ ᱯᱷᱩᱴᱟᱹᱣ ᱥᱟᱱᱟᱭᱮᱫᱮᱭᱟ, ᱛᱚ ᱚᱱᱟᱜᱮ ᱛᱷᱚᱲᱟ ᱛᱷᱚᱲᱤ ᱦᱟᱛᱟᱣ ᱞᱮ ᱪᱟᱞᱟᱜ ᱠᱟᱱᱟ᱾ थोड़ा थोड़ी नहीं, बहुत सारा। हाँ, बहुत सारा ᱫᱚ ᱵᱟᱝ, ᱛᱷᱚᱲᱟ ᱛᱷᱚᱲᱤ ᱜᱮᱞᱮ ᱦᱟᱛᱟᱣ ᱜᱮᱭᱟ᱾ ᱟᱪᱪᱷᱟ ᱵᱟᱹᱵᱩ, ᱤᱫᱷᱟᱨ᱾ ᱟᱨ ᱵᱟᱹᱵᱩ ᱫᱚ ᱦᱟᱱᱮ ᱜᱟᱹᱰᱤ ᱥᱴᱟᱨᱴ ᱜᱚᱲᱚᱣᱟᱭ ᱠᱟᱱᱟ ᱟᱡ ᱯᱟᱯᱟ, ᱥᱴᱟᱨᱴ ᱜᱮ ᱵᱟᱝ ᱥᱴᱟᱨᱴᱚᱜ ᱛᱟᱞᱮᱭᱟ᱾ ᱦᱮᱸ, ᱵᱚᱱᱫ ᱦᱚ ᱜᱮᱭᱟ᱾ ᱚᱱᱮ ᱚᱱᱠᱟ ᱪᱤᱠᱟᱹ ᱵᱟᱹᱲᱤᱡ ᱧᱚᱜ ᱠᱟᱱ ᱛᱟᱞᱮᱭᱟ, ᱟᱫᱚ ᱠᱷᱟᱹᱞᱤ ᱥᱴᱟᱨᱴ ᱥᱴᱟᱨᱴ ᱠᱟᱛᱮ ᱟᱨᱦᱚᱸ ᱵᱚᱱᱫᱚᱜᱼᱟ᱾ करने दो पापा को। ᱪᱮᱫ ᱪᱚ ᱠᱚᱭᱚᱜ ᱛᱷᱟᱠᱟᱣ ᱠᱟᱱᱟ, ᱵᱟᱭ ᱯᱷᱮᱰᱚᱜ ᱠᱟᱱᱟ᱾ ᱫᱮᱞᱟ᱾ ᱟᱨ ᱦᱮᱡ ᱱᱟᱞᱮ ᱱᱤᱛᱚᱜ ᱫᱚ ᱯᱟᱴᱟᱠᱟ ᱫᱚᱠᱟᱱ, ᱱᱚᱸᱰᱮᱱᱟᱜ ᱤᱭᱟᱹ ᱢᱚᱭᱫᱟᱱ ᱨᱮᱦᱚᱸ ᱚᱱᱠᱟ ᱠᱚ ᱞᱟᱜᱟᱣ ᱠᱟᱜᱼᱟ ᱯᱟᱴᱟᱠᱟ ᱫᱚᱠᱟᱱ᱾ ᱟᱨ ᱵᱟᱹᱵᱩ ᱫᱚ ᱚᱱᱟ ᱧᱮᱞ ᱛᱮᱜᱮ ᱟᱠᱵᱟᱜᱟᱣ ᱮᱱᱟ, ᱵᱟᱭ ᱯᱷᱮᱰᱚᱜ ᱠᱟᱱᱟ᱾ ᱦᱟᱝ, ᱟᱭᱢᱟ ᱰᱷᱮᱨ ᱫᱚᱠᱟᱱ, ᱚᱠᱟ ᱴᱷᱮᱡ ᱵᱚ ᱦᱟᱛᱟᱣᱟ? ᱫᱮᱞᱟ, ᱯᱷᱮᱰᱚᱜ ᱢᱮ᱾ ᱪᱚᱞ᱾ ᱦᱮᱡ ᱜᱚᱫᱚᱜ ᱢᱮ, ᱦᱮᱡ ᱜᱚᱫᱚᱜ ᱢᱮ᱾ ᱚᱠᱟ ᱴᱷᱮᱡ ᱵᱚ ᱦᱟᱛᱟᱣᱟ? ᱢᱟ ᱞᱟᱹᱭ ᱢᱮ᱾ ᱦᱮᱸ? हमको नहीं पता। ᱦᱳᱭ, ᱯᱷᱩᱥᱤ ᱣᱟᱞᱟ ᱵᱚᱢ ᱮ ᱢᱮᱱᱫᱟ ᱵᱟᱹᱵᱩ᱾ ᱚᱠᱟ ᱞᱮᱠᱟᱱᱟᱜ ᱯᱷᱩᱥᱤ ᱣᱟᱞᱟ ᱵᱚᱢ? ᱟᱨ ᱟᱠᱵᱟᱠᱟ᱾ मतलब फूटता नहीं है कभी कभी, वो भी मिल जाए। ᱟᱭᱢᱟ ᱞᱮᱠᱟᱱ ᱯᱟᱴᱟᱠᱟ, ᱚᱠᱟ ᱞᱮᱠᱟᱱᱟᱜ ᱞᱮ ᱦᱟᱛᱟᱣ ᱮᱫᱟ ᱦᱟᱸᱜ᱾ ᱟᱹᱣᱲᱤ ᱜᱮ ᱚᱱᱟ ᱫᱚ ᱴᱷᱩ ᱜᱤᱰᱤ ᱠᱟᱜ ᱢᱮ, ᱮᱠᱮᱱ ᱚᱱᱟ ᱫᱚ ᱜᱤᱫᱽᱨᱟᱹᱣᱟᱜ ᱢᱚᱱᱮ ᱫᱚᱦᱚᱭ ᱞᱟᱹᱜᱤᱫ ᱛᱮ ᱦᱟᱛᱟᱣ ᱦᱩᱭᱩᱜ ᱠᱟᱱᱟ᱾ ᱡᱚᱛᱚ ᱦᱚᱲ ᱠᱚ ᱯᱷᱳᱴᱳᱜᱼᱟ, ᱜᱤᱫᱽᱨᱟᱹ ᱦᱚᱸ ᱯᱷᱳᱴᱳ ᱥᱟᱱᱟᱭᱮᱭᱟ, ᱚᱱᱟᱛᱮ ᱦᱟᱛᱟᱣ ᱫᱟᱞᱮ᱾ ये रॉकेट एक में एक ही रहती है कि कितनी रहती है? 10। कितना आता है इसका? ᱦᱳᱭ, ᱱᱚᱣᱟ ᱦᱟᱛᱟᱣ ᱥᱟᱱᱟᱭᱮᱫᱤᱧ ᱠᱷᱟᱱ᱾ ᱦᱮᱸ? ᱦᱟᱛᱟᱣ ᱠᱮᱫᱟᱞᱮ ᱯᱟᱴᱟᱠᱟ ᱟᱨ ᱵᱟᱹᱵᱩ ᱫᱚ ᱛᱤᱣᱤᱧ ᱛᱤᱣᱤᱧ ᱛᱮ ᱩᱱᱤ ᱧᱮᱞᱮ ᱯᱮ ᱚᱠᱟ ᱞᱮᱠᱟᱭ ᱞᱟᱸᱜᱟᱭᱮᱱᱟ, ᱚᱱᱮ ᱚᱱᱟ ᱰᱷᱮᱨᱮ ᱦᱟᱛᱟᱣ ᱠᱮᱫ ᱛᱟᱞᱮᱭᱟ᱾ ᱱᱤᱛᱚᱜ ᱫᱚ ᱵᱟᱡᱟᱨ ᱠᱷᱚᱡ ᱞᱮ ᱦᱮᱡ ᱮᱱᱟ ᱟᱨ ᱤᱧ ᱟᱨ ᱵᱟᱹᱵᱩ ᱫᱚᱞᱤᱧ ᱪᱟᱞᱟᱜ ᱠᱟᱱᱟ᱾ ᱪᱮᱫ ᱠᱚ ᱚᱱᱟ ᱯᱚᱯ ᱯᱚᱯ, ᱯᱚᱯ ᱯᱚᱯ, ᱯᱚᱯ ᱯᱚᱯ᱾ ᱪᱮᱫ ᱠᱚ ᱛᱟᱭ ᱪᱚ ᱱᱩᱭᱟ᱾ ᱟᱹᱞᱤᱧ ᱫᱚᱞᱤᱧ ᱪᱟᱞᱟᱜ ᱠᱟᱱᱟ᱾ ᱨᱚᱲ ᱵᱟᱭ ᱨᱚᱲ ᱦᱚᱪᱚᱣᱟᱹᱧ ᱠᱟᱱᱟ ᱦᱟᱸᱜ᱾ ᱥᱤᱢᱤ ᱡᱤᱢᱤ ᱛᱟᱠᱚ ᱴᱷᱮᱡ ᱟᱨ ᱵᱟᱹᱵᱩ ᱟᱡ ᱯᱟᱯᱟ ᱫᱚᱭ ᱨᱩᱣᱟᱹᱲ ᱮᱱᱟ ᱥᱚᱲᱚᱠ ᱴᱷᱮᱡ ᱠᱷᱚᱡ, ᱟᱫᱚᱞᱤᱧ ᱛᱟᱲᱟᱢ ᱤᱫᱤᱭᱮᱫ ᱠᱟᱱᱟ᱾ मम्मी, स्काई शॉट खरीदे हैं ना? ᱦᱮᱸ᱾ और ये रस्सी बम नहीं, वो रॉकेट। ᱫᱚᱨᱣᱟᱡᱟ ᱠᱷᱮᱴᱠᱷᱮᱴᱟᱣ, ᱵᱟᱹᱵᱩᱭ ᱞᱟᱦᱟᱣ ᱟᱠᱟᱱ ᱛᱟᱹᱞᱤᱧᱟ᱾ ᱫᱮᱞᱟ ᱛᱟᱞᱟᱝ ᱴᱷᱚᱠ ᱴᱷᱚᱠᱟᱣ ᱢᱮ ᱢᱟᱥᱮ᱾ ᱪᱚᱞ᱾ ᱟᱨ ᱱᱩᱠᱩ ᱫᱚ ᱯᱟᱴᱟᱠᱟ ᱯᱷᱩᱲᱟᱹᱣ ᱠᱚ ᱮᱦᱚᱵ ᱮᱱᱟ᱾ ᱛᱷᱟ, ᱡᱳᱨ ᱥᱮ ᱯᱷᱩᱴᱠᱟᱹ, ᱡᱳᱨ ᱥᱮ ᱯᱷᱩᱴᱠᱟᱹ᱾ ᱚᱱᱮ ᱚᱱᱠᱟ ᱴᱷᱩᱠ ᱠᱟᱱᱟ᱾ ᱪᱮᱫ ᱪᱚ᱾ ᱡᱳᱨ ᱥᱮ ᱫᱚᱢ ᱞᱟᱜᱟ ᱠᱮᱫ ᱥᱤᱢᱤᱭᱟᱜ ᱫᱚ ᱵᱟᱝ ᱯᱷᱩᱴᱟᱹᱣ ᱞᱮᱱᱟ᱾ ᱦᱮᱸ, ᱯᱩᱨᱟ ᱯᱷᱟᱲᱚ᱾ ᱦᱮᱸ, ᱯᱷᱩᱴᱟᱹᱣᱮᱱ ᱛᱟᱭᱟ᱾ ᱤᱧᱟᱹᱜ ᱫᱚ ᱵᱟᱝ ᱯᱷᱩᱴᱟᱹᱣ ᱮᱱᱟ, ᱵᱟᱭ᱾ ᱱᱮ, ᱱᱮ, ᱮᱠ ᱮᱠ ᱠᱟᱨᱠᱮ ᱯᱷᱩᱴᱟᱹ, ᱡᱚᱞᱫᱤ᱾ ᱦᱮᱸ, ᱱᱮ ᱪᱟᱵᱟᱭᱮᱱ ᱛᱟᱯᱮᱭᱟ, 20 ᱥᱮ 30 ᱴᱟᱠᱟ ᱨᱮᱭᱟᱜ᱾ 10 ᱨᱩᱯᱤᱭᱟ ᱠᱟᱛᱷᱟ? ᱦᱮᱸ᱾ 10 ᱴᱟᱠᱟ ᱦᱤᱥᱟᱹᱵ ᱫᱚ ᱴᱷᱤᱠ ᱜᱮᱭᱟ, ᱦᱮᱸ? ᱥᱟᱹᱨᱤ ᱠᱟᱱᱟ, ᱴᱷᱩᱥ ᱴᱷᱩᱥ᱾ ᱤᱭᱟᱹ, ᱰᱚᱞᱟᱣ ᱠᱷᱟᱡ᱾ ᱟᱨ ᱱᱤᱛᱚᱜ ᱫᱚ ᱚᱲᱟᱜ ᱛᱮᱞᱤᱧ ᱦᱮᱡ ᱮᱱᱟ᱾ ᱟᱨ ᱵᱟᱹᱵᱩ ᱫᱚ ᱛᱤᱦᱤᱧ ᱠᱷᱚᱡ ᱯᱷᱩᱴᱟᱹᱣ ᱥᱟᱱᱟᱭᱮᱫᱮᱭᱟ, ᱛᱚ ᱟᱡ ᱵᱟᱵᱟᱭ ᱠᱩᱞᱤ ᱟᱹᱜᱩᱭᱮᱫᱮᱭᱟ, ᱯᱷᱩᱴᱟᱹᱣᱟᱹᱧ ᱥᱮ ᱵᱟᱹᱧ ᱯᱷᱩᱴᱟᱹᱣᱟ᱾ ᱫᱤᱫᱤ ᱢᱟ ᱵᱟᱭ ᱧᱮᱞ ᱟᱠᱟᱫ ᱛᱟᱦᱮᱸᱜᱼᱟ᱾ ᱮᱱᱟᱱ ᱨᱮ ᱟᱡ, ᱤᱭᱟᱹ, ᱯᱟᱞᱟᱭ ᱟᱹᱜᱩ ᱦᱚᱴᱚ ᱞᱮᱫᱟ᱾ ᱟᱞᱚᱢ ᱧᱮᱞᱟ, ᱪᱷᱟᱰᱟᱣᱟ ᱵᱷᱤᱛᱨᱤ ᱠᱷᱚᱡ ᱫᱚ᱾ ᱦᱮᱸ᱾ ᱵᱟᱠᱷᱟᱡ ᱰᱩᱞᱟᱜᱼᱟ, ᱵᱟᱝ ᱤᱭᱟᱹ᱾ ᱛᱚ ᱵᱞᱚᱜ ᱦᱚᱸ ᱱᱚᱰᱮ ᱜᱤᱧ ᱢᱩᱪᱟᱹᱫ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ, ᱛᱚ ᱪᱮᱱᱮᱞ ᱥᱟᱵᱥᱠᱨᱟᱭᱤᱵ ᱜᱚᱫ ᱛᱟᱵᱚᱱ ᱯᱮ᱾ अभी हम लोग एक फटाका फोड़ने वाले हैं।